ᱛᱚᱵᱮ ᱵᱚᱭᱦᱟ ᱠᱚᱯᱮ ᱧᱮᱞ ᱫᱟᱲᱮᱭᱟᱜ ᱠᱟᱱᱟ, ᱜᱮᱢ ᱨᱮᱱᱟᱜ ᱞᱟᱥᱴ ᱦᱚᱸ ᱠᱟᱱᱟ᱾ ᱳ ᱵᱷᱟᱭ ᱥᱟᱵ, ᱟᱞᱮ ᱨᱮᱱ ᱥᱠᱚᱣᱟᱰ ᱨᱮ ᱛᱟᱦᱮᱸ ᱞᱮᱱᱟ ᱟᱨ ᱢᱤᱫᱴᱤᱡ ᱮᱱᱤᱢᱤ ᱜᱮ ᱵᱟᱧᱪᱟᱣ ᱛᱮ ᱛᱟᱦᱮᱸ ᱞᱮᱱᱟ᱾ ᱛᱚᱵᱮ ᱩᱱᱤ ᱜᱮᱞᱮ ᱯᱟᱱᱛᱮ ᱵᱟᱲᱟᱭ ᱠᱟᱱᱟ᱾ ᱫᱮᱠᱷᱞᱟ ᱩᱰᱩᱠ ᱱᱩᱭ ᱫᱚ ᱱᱚᱣᱟ ᱵᱷᱤᱛᱤᱨ ᱨᱮ ᱦᱮᱱᱟᱜ ᱟᱠᱟᱫᱮᱭᱟ᱾ ᱵᱷᱟᱭ ᱥᱟᱵ, ᱩᱱᱤᱭᱟᱜ ᱱᱮᱴ ᱜᱮ ᱠᱚᱴᱟᱣ ᱠᱟᱱᱟ ᱥᱮ ᱪᱮᱫ ᱠᱷᱟᱹᱛᱤᱨ ᱮ ᱛᱤᱸᱜᱩ ᱛᱷᱤᱨ ᱟᱠᱟᱱᱟ ᱵᱟᱹᱧ ᱵᱟᱲᱟᱭ ᱠᱟᱜᱼᱟ᱾ ᱛᱚ ᱟᱞᱮ ᱨᱮᱱ ᱥᱠᱚᱣᱟᱰ ᱠᱚ ᱡᱚᱛᱚ ᱤᱢᱳᱴ ᱠᱚᱠᱚ ᱫᱮᱠᱷᱟᱣ ᱵᱟᱲᱟᱭ ᱠᱟᱱᱟ᱾ ᱫᱮᱠᱷᱟ ᱡᱟᱠ ᱪᱮᱫ ᱪᱤᱠᱟᱹᱜ ᱠᱟᱱᱟ᱾ ᱦᱤᱞᱟᱹᱣ ᱦᱚᱸ ᱱᱩᱭ ᱢᱟ ᱵᱟᱭ ᱦᱤᱞᱟᱹᱜ ᱠᱟᱱᱟ᱾ ᱟᱨ ᱟᱞᱮ ᱞᱮ ᱯᱟᱱᱛᱮ ᱠᱟᱱ ᱛᱟᱦᱮᱸᱫ, ᱢᱮᱱᱟ ᱯᱟᱞᱮ ᱚᱠᱚᱭ ᱯᱨᱳ ᱜᱤᱫᱽᱨᱟᱹ ᱪᱚ ᱦᱮᱱᱟᱜ ᱟᱠᱟᱫᱮᱭᱟ, ᱥᱳᱞᱳ ᱵᱷᱟᱨᱥᱟᱥ ᱥᱠᱚᱣᱟᱰ ᱮ ᱠᱷᱮᱲᱚ ᱠᱟᱱᱟ᱾ ᱛᱚ ᱵᱚᱭᱦᱟ ᱠᱚ, ᱱᱩᱭ ᱯᱮ ᱧᱮᱞ ᱫᱟᱲᱮᱭᱟᱭ ᱠᱟᱱ ᱜᱮᱭᱟ, ᱥᱳᱞᱳ ᱵᱷᱟᱨᱥᱟᱥ ᱚᱠᱚᱭ ᱥᱠᱚᱣᱟᱰ ᱮ ᱠᱷᱮᱲᱚ ᱠᱟᱱᱟ᱾ ᱛᱚ ᱫᱮᱠᱷᱟ ᱡᱟᱠ ᱪᱮᱫ ᱪᱤᱠᱟᱹᱜ ᱠᱟᱱᱟ, ᱱᱩᱭ ᱜᱚᱡᱮᱫ ᱞᱮᱭᱟ ᱥᱮ ᱪᱮᱫ ᱮ ᱪᱤᱠᱟᱹᱭᱮᱫ ᱞᱮᱭᱟ᱾ ᱵᱷᱤᱰᱤᱭᱳ ᱞᱟᱥᱴ ᱫᱷᱟᱹᱵᱤᱡ ᱧᱮᱞ ᱯᱮ᱾ ᱳ ᱵᱷᱟᱭ, ᱱᱩᱭ ᱪᱮᱫ ᱨᱤᱭᱟᱠᱥᱚᱱ ᱦᱚᱸ ᱵᱟᱭ ᱫᱮᱠᱷᱟᱭᱮᱫᱼᱟ, ᱛᱤᱸᱜᱩ ᱛᱷᱤᱨ ᱟᱠᱟᱱᱟ ᱢᱟᱱᱮ ᱛᱤᱸᱜᱩ ᱛᱷᱤᱨ ᱟᱠᱟᱱᱟ᱾ ᱛᱚ ᱵᱚᱭᱦᱟ ᱠᱚ, ᱞᱟᱥᱴ ᱧᱮᱞᱮᱫᱼᱟ ᱯᱮ ᱡᱚᱱ ᱛᱤᱱᱟᱹᱜ ᱦᱚᱯᱚᱱ ᱦᱩᱭ ᱟᱠᱟᱱᱟ᱾ ᱛᱚ ᱟᱯᱮ ᱪᱮᱫ ᱯᱮ ᱞᱟᱹᱭᱮᱫᱼᱟ? ᱱᱩᱭᱟᱜ ᱵᱚᱱ ᱯᱞᱟᱥ ᱠᱟᱜ ᱛᱟᱭᱟ, ᱪᱮᱫᱟᱜ ᱥᱮ ᱵᱩᱭᱟ ᱵᱚᱱ ᱮᱢᱟᱭᱟ᱾ ᱛᱤᱸᱜᱩ ᱛᱷᱤᱨ ᱟᱠᱟᱱᱟ, ᱤᱱᱟᱹᱝ ᱯᱟᱞᱮ ᱩᱠᱩ ᱞᱮᱱᱟᱭ, ᱟᱞᱮ ᱞᱮ ᱯᱟᱱᱛᱮ ᱧᱟᱢ ᱠᱮᱫᱮᱭᱟ᱾ ᱛᱚ ᱯᱟᱞᱮ ᱫᱩᱠ ᱧᱚᱜ ᱟᱠᱟᱱᱟ, ᱟᱨ ᱯᱩᱱ ᱦᱚᱲ ᱞᱮ ᱦᱮᱡ ᱥᱮᱴᱮᱨ ᱟᱫᱮ ᱠᱷᱟᱱ ᱢᱟ ᱛᱟᱯᱟᱢ ᱦᱚᱸ ᱵᱟᱭ ᱤᱫᱤ ᱞᱮᱜᱼᱟ᱾ ᱛᱚ ᱪᱮᱫ ᱦᱚᱸ ᱵᱟᱝ ᱠᱟᱱᱟ, ᱟᱞᱮ ᱨᱮᱱ ᱥᱠᱚᱣᱟᱰ ᱤᱧᱤᱧ ᱢᱮᱛᱟ ᱠᱚ ᱠᱟᱱᱟ, ᱪᱚᱞᱚ ᱵᱩᱭᱟ ᱵᱚᱱ ᱮᱢᱟᱭᱟ᱾ ᱛᱚ ᱵᱚᱭᱦᱟ ᱪᱮᱫ ᱯᱮ ᱞᱟᱹᱭᱮᱫᱼᱟ, ᱵᱩᱭᱟ ᱱᱩᱭ ᱵᱚᱱ ᱮᱢᱟᱭᱟ? ᱦᱚᱸ, ᱛᱚᱵᱮ ᱤᱧ ᱜᱮ ᱢᱟᱲᱟᱝ ᱤᱧ ᱪᱟᱞᱟᱜ ᱠᱟᱱᱟ, ᱮᱞᱤᱢᱤᱱᱮᱴᱚᱜ ᱠᱟᱹᱱᱟᱹᱧ, ᱪᱮᱫᱟᱜ ᱥᱮ ᱩᱱᱤ ᱡᱟᱦᱟᱸ ᱜᱮᱛᱚ ᱯᱞᱟᱥ᱾ ᱟᱨᱮ ᱵᱷᱟᱭ ᱥᱟᱵ, ᱟᱞᱮ ᱨᱮᱱ ᱥᱠᱚᱣᱟᱰ ᱦᱚᱸ ᱤᱧᱟᱹᱜ ᱠᱟᱛᱷᱟ ᱟᱸᱡᱚᱢ ᱠᱟᱛᱮ ᱡᱚᱛᱚ ᱠᱚ ᱦᱮᱡ ᱟᱠᱟᱱᱟ᱾ ᱛᱚ ᱧᱮᱞ ᱫᱟᱲᱮᱭᱟᱠᱚ ᱠᱟᱱᱟ ᱯᱮ, ᱡᱚᱛᱚ ᱮᱞᱤᱢᱤᱱᱮᱴ ᱵᱟᱠᱷᱨᱟ ᱠᱚ ᱦᱮᱡ ᱟᱠᱟᱱᱟ᱾ ᱛᱚᱵᱮ ᱵᱚᱭᱦᱟ ᱠᱚ, ᱟᱞᱮ ᱡᱚᱛᱚ ᱱᱩᱭ ᱵᱟᱠᱷᱨᱟ ᱞᱮ ᱮᱞᱤᱢᱤᱱᱮᱴᱚᱜ ᱠᱟᱱᱟ ᱟᱨ ᱵᱩᱭᱟ ᱞᱮ ᱮᱢᱟᱭ ᱠᱟᱱᱟ᱾ ᱛᱚᱵᱮ ᱱᱚᱣᱟ ᱠᱷᱟᱹᱛᱤᱨ ᱫᱚ ᱞᱟᱭᱤᱠ ᱠᱟᱜ ᱛᱟᱵᱚᱱ ᱯᱮ ᱟᱨ ᱧᱮᱞᱮ ᱯᱮ ᱵᱩᱭᱟ ᱦᱳᱣᱟᱭᱤᱴ ᱱᱤᱱᱡᱟ ᱟᱨ ᱞᱟᱥᱴ ᱫᱷᱟᱹᱵᱤᱡ ᱦᱟᱸᱜ ᱦᱮᱱᱟᱜ ᱟᱠᱟᱫ ᱛᱟᱞᱮ᱾ ᱩᱱᱤ ᱦᱚᱸ ᱡᱚᱱ ᱵᱷᱤᱛᱤᱨ ᱛᱮ ᱦᱮᱡ ᱟᱠᱟᱱᱟᱭ᱾ ᱛᱚ ᱩᱱᱤ ᱦᱟᱸᱜ ᱵᱩᱭᱟ ᱞᱮ ᱮᱢᱟᱭ ᱠᱟᱱᱟ, ᱚᱠᱚᱭ ᱦᱟᱸᱜ ᱱᱩᱵ ᱜᱮ ᱛᱟᱦᱮᱱᱟᱭ᱾ ᱛᱚ ᱩᱱᱤ ᱵᱩᱭᱟ ᱞᱮ ᱮᱢᱟ ᱠᱟᱫᱮᱭᱟ᱾ ᱛᱚ ᱵᱚᱭᱦᱟ ᱠᱚ, ᱞᱟᱭᱤᱠ ᱠᱟᱜ ᱛᱟᱵᱚᱱ ᱯᱮ ᱟᱨ ᱥᱟᱵᱥᱠᱨᱟᱭᱤᱵ ᱠᱟᱜ ᱛᱟᱵᱚᱱ ᱯᱮ᱾